ᱡᱚᱦᱟᱨ ᱜᱮ ᱥᱟᱱᱟᱢ ᱠᱚ᱾ ᱫᱮᱞᱟ ᱵᱚᱱ ᱟᱸᱡᱚᱢ ᱞᱮᱜᱮ ᱟᱨ ᱢᱤᱫ ᱜᱟᱞᱚᱪ᱾ ᱚᱱᱟ ᱜᱟᱞᱚᱪ ᱛᱟᱵᱚᱱ ᱫᱚ ᱦᱩᱭᱩᱜ ᱠᱟᱱᱟ ᱢᱟᱜ ᱢᱚᱬᱮ᱾ ᱢᱟᱜ ᱢᱚᱬᱮ ᱫᱚ ᱱᱟᱜ ᱪᱮᱫᱟᱜ ᱵᱚᱱ ᱵᱚᱸᱜᱟᱭᱮᱜᱼᱟ? ᱫᱮᱞᱟ ᱵᱚᱱ ᱟᱸᱡᱚᱢ ᱞᱮᱜᱮ᱾ ᱟᱫᱚ ᱱᱩᱱ ᱢᱟᱨᱟᱝ ᱞᱮ ᱞᱮᱸᱜᱮᱫ ᱢᱤᱨᱛᱷᱤᱠᱟ ᱨᱮ ᱫᱷᱚᱨᱚᱢ ᱫᱟᱲᱮ ᱛᱮ ᱟᱨ ᱵᱚᱸᱜᱟ ᱵᱩᱨᱩ ᱠᱚᱣᱟᱜ ᱛᱷᱩᱢ ᱛᱮ ᱢᱟᱹᱱᱢᱤ ᱥᱤᱨᱡᱚᱱ ᱦᱩᱭᱮᱱᱟ᱾ ᱫᱟᱜ ᱪᱮᱛᱟᱱ ᱯᱷᱚᱛᱚ, ᱯᱷᱚᱛᱚ ᱪᱮᱛᱟᱱ ᱠᱟᱨᱟᱢ ᱥᱤᱨᱟᱹᱢ ᱫᱟᱨᱮ, ᱫᱟᱨᱮ ᱪᱮᱛᱟᱱ ᱠᱷᱚᱱ ᱦᱟᱸᱥ ᱦᱟᱸᱥᱞᱤ ᱵᱮᱨᱟᱞᱤ ᱠᱷᱚᱱ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱡᱟᱱᱟᱢᱮᱱᱟ᱾ ᱡᱟᱱᱟᱢ ᱛᱟᱭᱚᱢ ᱩᱱᱠᱩ ᱨᱤᱱ ᱮᱭᱟᱭ ᱠᱚᱲᱟ ᱮᱭᱟᱭ ᱠᱩᱲᱤ ᱠᱚ ᱡᱟᱱᱟᱢᱮᱱᱟ᱾ ᱩᱱᱠᱩ ᱠᱤᱱ ᱦᱟᱨᱟ ᱵᱩᱨᱩ ᱠᱮᱫ ᱠᱚᱣᱟ᱾ ᱦᱟᱨᱟ ᱵᱩᱨᱩ ᱛᱟᱭᱚᱢ ᱩᱱᱠᱩ ᱠᱤᱱ ᱡᱩᱨᱤ ᱡᱚᱛᱟ ᱠᱮᱫ ᱠᱚᱣᱟ᱾ ᱡᱩᱨᱤ ᱡᱚᱛᱟ ᱛᱟᱭᱚᱢ ᱩᱱᱠᱩ ᱫᱚ ᱵᱷᱟᱝ ᱠᱟᱬᱟ ᱞᱮᱠᱟ ᱠᱚ ᱠᱟᱹᱢᱤ ᱠᱮᱜᱼᱟ, ᱫᱷᱚᱨᱚᱢ ᱰᱟᱦᱟᱨ ᱛᱮ ᱵᱟᱝ ᱠᱚ ᱛᱟᱲᱟᱢ ᱞᱮᱜᱼᱟ᱾ ᱜᱟᱹᱭ ᱰᱟᱹᱝᱨᱤ ᱢᱮᱨᱚᱢ ᱞᱮᱠᱟ ᱠᱚ ᱠᱟᱹᱢᱤ ᱠᱮᱜᱼᱟ᱾ ᱟᱫᱚ ᱥᱤᱨᱡᱚᱱ ᱴᱷᱟᱹᱠᱩᱨ ᱫᱚ ᱱᱚᱣᱟ ᱠᱚ ᱵᱟᱭ ᱧᱮᱞ ᱥᱟᱦᱟᱣ ᱫᱟᱲᱮᱭᱟᱜ ᱠᱷᱟᱱ, ᱩᱱᱤ ᱫᱚ ᱢᱟᱹᱱᱢᱤ ᱡᱤᱣᱤ ᱱᱚᱣᱟ ᱢᱤᱨᱛᱷᱤᱠᱟᱭ ᱢᱩᱪᱟᱹᱫ ᱞᱟᱹᱜᱤᱫ ᱮ ᱨᱤᱠᱟᱹ ᱠᱮᱜᱼᱟ᱾ ᱟᱫᱚ ᱥᱮᱸᱜᱮᱞ ᱫᱟᱜ ᱮ ᱡᱟᱹᱲᱤ ᱠᱮᱜᱼᱟ ᱟᱨ ᱡᱚᱛᱚ ᱡᱤᱵᱽᱼᱡᱤᱭᱟᱹᱞᱤ ᱞᱚ ᱛᱚᱨᱚᱡ ᱪᱟᱵᱟ ᱠᱮᱫ ᱠᱚᱣᱟᱭ᱾ ᱞᱚ ᱛᱚᱨᱚᱡ ᱪᱟᱵᱟ ᱛᱟᱭᱚᱢ ᱵᱟᱨᱭᱟ ᱫᱚ ᱥᱚᱱᱚᱛ ᱡᱩᱨᱤ ᱡᱚᱛᱟ ᱦᱟᱨᱛᱟ ᱫᱷᱤᱨᱤ, ᱦᱟᱨᱛᱟ ᱵᱩᱨᱩ ᱜᱷᱚᱸᱜᱷᱚᱨ ᱨᱮᱠᱤᱱ ᱩᱠᱩᱭᱮᱱᱟ᱾ ᱟᱹᱠᱤᱱᱟᱜ ᱡᱤᱣᱤ ᱠᱤᱱ ᱵᱟᱧᱪᱟᱣ ᱠᱮᱫ ᱛᱟᱹᱠᱤᱱᱟ᱾ ᱥᱮᱸᱜᱮᱞ ᱫᱟᱜ ᱡᱟᱹᱲᱤ ᱪᱟᱵᱟᱭᱮᱱ ᱛᱟᱭᱚᱢ ᱩᱱᱠᱤᱱ ᱨᱤᱱ 12 ᱠᱚᱲᱟ 12 ᱠᱩᱲᱤ ᱠᱤᱱ ᱦᱚᱱ ᱦᱚᱯᱚᱱᱮᱱᱟ᱾ ᱦᱚᱱ ᱦᱚᱯᱚᱱ ᱛᱟᱭᱚᱢ ᱩᱱᱠᱩ ᱠᱤᱱ ᱡᱩᱨᱤ ᱡᱚᱛᱟ ᱠᱮᱫ ᱠᱚᱣᱟ᱾ ᱡᱩᱨᱤ ᱡᱚᱛᱟ ᱛᱟᱭᱚᱢ ᱩᱱᱠᱩ ᱫᱚ ᱥᱟᱥᱟᱝ ᱵᱮᱰᱟ ᱨᱮ ᱡᱟᱹᱛᱤ ᱠᱤᱱ ᱦᱟᱹᱴᱤᱧᱟᱫ ᱠᱚᱣᱟ᱾ ᱡᱮᱞᱮᱠᱟ ᱱᱟᱦᱟᱜ ᱦᱟᱸᱥᱫᱟᱜ, ᱢᱩᱨᱢᱩ, ᱦᱮᱢᱵᱨᱚᱢ ᱠᱚ, ᱵᱟᱥᱠᱮ ᱠᱚ, ᱴᱩᱰᱩ ᱠᱚ ᱟᱨ ᱢᱩᱪᱟᱹᱫ ᱟᱨ ᱠᱚᱫᱚ ᱱᱟᱦᱟᱜ ᱪᱚᱬᱮ ᱠᱚ, ᱯᱷᱟᱹᱣᱨᱤᱭᱟᱹ ᱠᱚ ᱟᱨ ᱰᱟᱹᱱᱰᱠᱟ ᱠᱚ ᱱᱟᱦᱟᱜ ᱚᱱᱠᱟ ᱠᱤᱱ ᱡᱟᱹᱛᱤ ᱠᱤᱱ ᱦᱟᱹᱴᱤᱧᱟᱫ ᱠᱚᱣᱟ᱾ ᱤᱱᱟᱹ ᱛᱟᱭᱚᱢ ᱩᱱᱠᱩ ᱫᱚ ᱫᱤᱥᱚᱢ ᱯᱟᱸᱡᱟ ᱨᱮᱠᱚ ᱩᱰᱩᱠᱮᱱᱟ᱾ ᱯᱩᱭᱞᱩ ᱫᱚᱠᱚ ᱧᱟᱢ ᱠᱮᱜᱼᱟ ᱡᱷᱟᱹᱨᱯᱤ ᱫᱤᱥᱚᱢ ᱱᱟᱦᱟᱜ᱾ ᱡᱷᱟᱹᱨᱯᱤ ᱫᱤᱥᱚᱢ ᱨᱮ ᱛᱟᱦᱮᱸ ᱵᱟᱲᱟ ᱠᱟᱛᱮᱫ ᱚᱸᱰᱮ ᱦᱚᱸ ᱪᱮᱫ ᱠᱚᱪᱚᱝ ᱵᱟᱝ ᱜᱟᱱ ᱞᱮᱱ ᱛᱟᱠᱚ ᱠᱷᱟᱱ ᱚᱸᱰᱮ ᱠᱷᱚᱱ ᱜᱤᱫᱽᱨᱟᱹ ᱯᱤᱫᱽᱨᱟᱹ ᱦᱮᱸ ᱜᱷᱚᱬᱟ ᱠᱟᱛᱮᱫ ᱚᱸᱰᱮ ᱠᱷᱚᱱ ᱠᱚ ᱩᱰᱩᱠᱮᱱᱟ᱾ ᱚᱸᱰᱮ ᱠᱷᱚᱱ ᱫᱤᱥᱚᱢ ᱯᱟᱸᱡᱟ ᱠᱚ ᱪᱷᱩᱴᱟᱹᱣ ᱮᱱᱟ᱾ ᱦᱮᱡ ᱦᱮᱡ ᱛᱮᱜᱮ ᱢᱤᱫᱴᱟᱝ ᱢᱟᱨᱟᱝ ᱵᱩᱨᱩ ᱠᱚ ᱧᱟᱢ ᱠᱮᱜᱼᱟ᱾ ᱢᱟᱨᱟᱝ ᱵᱩᱨᱩ ᱨᱮᱫᱚ ᱥᱤᱧ ᱧᱤᱫᱟᱹ ᱪᱮᱫ ᱥᱤᱧ ᱛᱮᱫ ᱛᱟᱲᱟᱢ ᱞᱟᱹᱜᱤᱫ ᱠᱚ ᱛᱟᱦᱮᱱ ᱨᱮᱦᱚᱸ, ᱮᱱᱛᱮ ᱨᱮᱦᱚᱸ ᱚᱱᱟ ᱵᱩᱨᱩ ᱫᱚ ᱵᱟᱠᱚ ᱛᱟᱲᱟᱢ ᱯᱟᱨᱚᱢ ᱫᱟᱲᱮᱭᱟᱜᱼᱟ᱾ ᱟᱫᱚ ᱵᱩᱫᱷᱤ ᱫᱤᱥᱟᱹ ᱟᱫ ᱪᱟᱵᱟᱭᱮᱱ ᱛᱟᱠᱚᱣᱟ, ᱜᱚᱴᱟ ᱜᱮ ᱧᱩᱛ ᱜᱮᱠᱚ ᱧᱮᱞ ᱠᱮᱜᱼᱟ᱾ ᱟᱫᱚ ᱯᱤᱞᱪᱩ ᱜᱟᱬᱟ ᱠᱚ ᱢᱤᱫ ᱴᱷᱮᱱ ᱠᱚ ᱫᱩᱲᱩᱵ ᱡᱟᱣᱨᱟᱭᱮᱱ ᱛᱮᱠᱚ ᱵᱷᱟᱹᱵᱤ ᱠᱮᱜᱼᱟ, ᱪᱮᱫ ᱞᱮᱠᱟ ᱛᱮᱠᱷᱟᱱ ᱵᱚᱱ ᱛᱟᱲᱟᱢ ᱯᱟᱨᱚᱢᱟ᱾ ᱟᱫᱚ ᱵᱷᱟᱹᱵᱤ ᱠᱮᱜᱼᱟ ᱠᱚ, ᱱᱩᱭ ᱢᱟᱨᱟᱝ ᱵᱩᱨᱩ ᱜᱮ ᱵᱚᱱ ᱜᱚᱰ ᱡᱚᱦᱟᱨᱟᱭᱟ ᱟᱨ ᱵᱚᱱ ᱢᱟᱹᱱᱥᱤᱠᱟᱭᱟ᱾ ᱟᱫᱚ ᱚᱱᱠᱟ ᱜᱮᱠᱚ ᱠᱟᱹᱢᱤ ᱠᱮᱜᱼᱟ᱾ ᱟᱫᱚ ᱚᱸᱰᱮ ᱠᱚ ᱢᱟᱹᱱᱥᱤᱠ ᱠᱮᱜᱼᱟ᱾ ᱢᱟᱹᱱᱥᱤᱠ ᱛᱟᱭᱚᱢ ᱠᱷᱟᱱ ᱜᱮ, ᱠᱤᱪᱷᱤ ᱜᱷᱟᱹᱲᱤᱡ ᱠᱷᱟᱱ ᱜᱮ ᱧᱩᱛᱟᱹᱛ ᱢᱟᱨᱥᱟᱞ ᱮᱱᱟ ᱟᱨ ᱚᱸᱰᱮ ᱠᱷᱚᱱ ᱦᱚᱨ ᱠᱚ ᱧᱟᱢ ᱠᱮᱜᱼᱟ᱾ ᱟᱨ ᱚᱸᱰᱮ ᱫᱚᱠᱚ ᱧᱩᱛᱩᱢ ᱦᱚᱴᱚ ᱠᱟᱜᱼᱟ ᱥᱤᱧ ᱫᱩᱣᱟᱹᱨ ᱢᱮᱱᱛᱮ᱾ ᱟᱨ ᱚᱸᱰᱮ ᱠᱷᱚᱱ ᱠᱚ ᱦᱮᱡ ᱮᱱᱟ, ᱵᱟᱦᱮᱨ ᱫᱩᱣᱟᱹᱨ ᱛᱮ ᱦᱮᱡ ᱠᱟᱛᱮᱫ ᱦᱮᱡ ᱮᱱᱟ ᱠᱚ᱾ ᱤᱱᱟᱹ ᱛᱟᱭᱚᱢ ᱠᱚ ᱦᱮᱡ ᱮᱱᱟ ᱟᱭᱨᱮ ᱫᱤᱥᱚᱢ᱾ ᱟᱭᱨᱮ ᱫᱤᱥᱚᱢ ᱨᱮ ᱠᱚ ᱛᱟᱦᱮᱸ ᱵᱟᱲᱟ ᱠᱟᱛᱮᱫ ᱟᱹᱰᱤ ᱫᱤᱱ ᱠᱚ ᱛᱟᱦᱮᱸᱭᱮᱱᱟ ᱟᱭᱨᱮ ᱫᱤᱥᱚᱢ᱾ ᱚᱸᱰᱮ ᱦᱚᱸ ᱪᱮᱫ ᱠᱚᱪᱚᱝ ᱵᱟᱝ ᱜᱟᱱ ᱞᱮᱱ ᱛᱟᱠᱚ ᱠᱷᱟᱱ ᱚᱸᱰᱮ ᱠᱷᱚᱱ ᱦᱚᱸᱠᱚ ᱦᱮᱡ ᱮᱱᱟ᱾ ᱚᱸᱰᱮ ᱠᱷᱚᱱ ᱟᱨᱦᱚᱸ ᱫᱤᱥᱚᱢ ᱯᱟᱸᱡᱟ ᱨᱮᱠᱚ ᱪᱷᱩᱴᱟᱹᱣ ᱮᱱᱟ᱾ ᱤᱱᱟᱹ ᱛᱟᱭᱚᱢ ᱟᱨᱦᱚᱸ ᱠᱚ ᱦᱮᱡ ᱮᱱᱟ ᱠᱚ, ᱦᱮᱡ ᱮᱱᱟ ᱠᱚ᱾ ᱤᱱᱟᱹ ᱛᱟᱭᱚᱢ ᱟᱨᱦᱚᱸ ᱠᱚ ᱥᱮᱴᱮᱨ ᱮᱱᱟ ᱠᱚ ᱪᱟᱢᱯᱟ ᱫᱤᱥᱚᱢ ᱛᱮ ᱱᱟᱦᱟᱜ᱾ ᱪᱟᱢᱯᱟ ᱫᱤᱥᱚᱢ ᱨᱮ ᱚᱸᱰᱮ ᱫᱚ ᱟᱹᱰᱤ ᱱᱟᱭ ᱱᱟᱯᱟᱭ ᱨᱮᱠᱚ ᱛᱟᱦᱮᱸᱭᱮᱱᱟ᱾ ᱚᱸᱰᱮ ᱫᱚ ᱵᱟᱨᱭᱟ ᱜᱟᱲ ᱠᱚ ᱵᱮᱱᱟᱣ ᱠᱮᱜᱼᱟ᱾ ᱢᱤᱫᱴᱟᱝ ᱜᱟᱲ ᱫᱚ ᱦᱩᱭᱩᱜ ᱠᱟᱱᱟ ᱪᱟᱢᱯᱟ ᱜᱟᱲ ᱟᱨ ᱢᱤᱫᱴᱟᱝ ᱜᱟᱲ ᱫᱚ ᱪᱷᱟᱹᱭ ᱜᱟᱲ ᱱᱟᱦᱟᱜ᱾ ᱟᱫᱚ ᱡᱷᱟᱹᱨᱯᱤ ᱫᱤᱥᱚᱢ ᱠᱷᱚᱱ ᱪᱟᱢᱯᱟ ᱫᱤᱥᱚᱢ ᱥᱮᱴᱮᱨ ᱞᱟᱹᱜᱤᱫ ᱫᱚ 5 ᱥᱮᱨᱢᱟ ᱞᱟᱜᱟᱣᱟᱫ ᱠᱚ ᱛᱟᱦᱮᱸᱫ᱾ ᱚᱱᱟᱛᱮ ᱦᱮᱡ ᱠᱟᱛᱮᱫ ᱟᱫᱚ ᱚᱱᱟ ᱢᱟᱹᱱᱥᱤᱠ ᱠᱚ ᱮᱢ ᱠᱮᱜᱼᱟ᱾ ᱦᱟᱸᱰᱮ ᱡᱷᱟᱹᱨᱯᱤ ᱫᱤᱥᱚᱢ ᱨᱮᱠᱚ ᱢᱟᱹᱱᱥᱤᱠ ᱦᱚᱴᱚ ᱠᱟᱜᱼᱟ᱾ ᱟᱫᱚ ᱢᱟᱨᱟᱝ ᱫᱟᱲᱮ ᱞᱮᱠᱟ ᱛᱮᱫᱚ ᱢᱤᱫ ᱯᱮᱴᱷᱟᱲᱟ ᱜᱟᱹᱭ ᱟᱨ ᱢᱤᱫ ᱫᱟᱢᱠᱚᱢ ᱟᱨ ᱯᱩᱸᱰ ᱠᱟᱰᱟ ᱱᱟᱜ ᱠᱚ ᱮᱢ ᱠᱮᱫᱮᱭᱟ ᱫᱟᱲᱮ᱾ ᱚᱱᱟᱛᱮ ᱦᱟᱸᱰᱮ ᱵᱮᱲᱟ ᱨᱟᱠᱟᱵ ᱚᱠᱛᱚ ᱜᱮ ᱱᱟᱦᱟᱜ ᱦᱟᱸᱰᱮ ᱥᱤᱧ ᱫᱩᱣᱟᱹᱨ ᱡᱷᱤᱡ ᱨᱩᱣᱟᱹᱲ ᱟᱠᱟᱱ ᱠᱷᱟᱹᱛᱤᱨ ᱱᱟᱦᱟᱜ ᱟᱫᱚ ᱢᱟᱜ ᱢᱚᱬᱮ ᱫᱚ ᱵᱮᱲᱟ ᱨᱟᱠᱟᱵ ᱚᱠᱛᱚ ᱜᱮ ᱱᱟᱦᱟᱜ ᱵᱚᱱ ᱵᱚᱸᱜᱟᱭᱮᱫᱼᱟ ᱱᱟᱦᱟᱜ᱾ ᱢᱟ ᱛᱚᱵᱮ ᱧᱟᱯᱟᱢ ᱟᱵᱚᱱ ᱫᱚᱥᱟᱨ ᱵᱷᱤᱰᱤᱭᱳ ᱨᱮ᱾